ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱢᱤᱫᱴᱮᱱ ᱱᱚᱣᱟ ᱱᱟᱣᱟ ᱵᱷᱤᱰᱤᱭᱳ ᱨᱮ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮ ᱠᱟᱱᱟ᱾ ᱤᱥᱚᱨ ᱵᱟᱵᱟ ᱫᱚ ᱛᱤᱱᱟᱹᱜ ᱨᱟᱹᱥᱠᱟᱹ ᱟᱨ ᱢᱤᱫᱴᱮᱱ ᱱᱟᱣᱟ ᱥᱟᱦᱮᱫ, ᱟᱨ ᱛᱮᱦᱮᱧ ᱦᱟᱹᱵᱤᱡ ᱡᱚᱛᱚ ᱦᱚᱲ ᱢᱚᱡᱽ ᱱᱟᱯᱟᱭ ᱫᱚᱦᱚ ᱟᱠᱟᱫ ᱵᱚᱱᱟ, ᱚᱱᱟ ᱤᱭᱟᱹᱛᱮ ᱩᱱᱤ ᱤᱥᱚᱨ ᱵᱚᱱ ᱥᱟᱨᱦᱟᱣ ᱮᱭᱟ᱾ ᱪᱟᱞᱟᱣᱮᱱ ᱵᱷᱤᱰᱤᱭᱳ ᱨᱮ ᱟᱵᱚ ᱵᱚᱱ ᱟᱸᱡᱚᱢ ᱞᱮᱫᱟ, ᱤᱥᱚᱨ ᱨᱮᱱ ᱜᱚᱲᱦᱚᱱ ᱢᱩᱴᱷᱟᱹᱱ ᱠᱟᱱᱟ ᱵᱚᱱ᱾ ᱤᱥᱚᱨ ᱟᱭᱟᱜ ᱢᱩᱴᱷᱟᱹᱱ ᱛᱮ ᱟᱵᱚ ᱦᱚᱸᱭ ᱥᱤᱨᱡᱟᱹᱣ ᱟᱠᱟᱫ ᱵᱚᱱᱟ᱾ ᱟᱡ ᱞᱮᱠᱟ, ᱢᱮᱛᱟᱜ ᱢᱮ, ᱟᱡ ᱞᱮᱠᱟ ᱟᱵᱚᱭ ᱵᱮᱱᱟᱣ ᱟᱠᱟᱫ ᱵᱚᱱᱟ᱾ ᱟᱨ ᱛᱮᱦᱮᱧ ᱱᱚᱣᱟ ᱵᱷᱟᱹᱜᱤ ᱥᱚᱢᱵᱟᱫ ᱟᱸᱡᱚᱢ ᱨᱮ ᱟᱵᱚ ᱵᱚᱱ ᱠᱚᱭ ᱡᱚᱝᱟ, ᱤᱥᱚᱨ ᱫᱚ ᱟᱵᱚ ᱡᱮᱢᱚᱱ ᱫᱤᱞ ᱟᱨ ᱫᱟᱲᱮ ᱮᱢᱟ ᱵᱚᱱ ᱟᱨ ᱟᱭᱟᱜ ᱠᱟᱛᱷᱟ ᱠᱚᱵᱚᱱ ᱵᱩᱡᱷᱟᱹᱣ ᱫᱟᱲᱮᱭᱟᱜ᱾ ᱮᱱᱛᱮᱫ ᱡᱤᱭᱚᱱ ᱨᱮ ᱫᱷᱟᱹᱨᱛᱤ ᱥᱮᱭᱟᱜ ᱱᱚᱣᱟ ᱡᱚᱢᱟᱜ ᱥᱟᱶ ᱥᱟᱶᱛᱮ ᱟᱛᱢᱤᱠ ᱨᱮᱭᱟᱜ ᱡᱚᱢᱟᱜ ᱦᱚᱸ ᱟᱹᱰᱤ ᱡᱟᱹᱨᱩᱲᱟᱜ ᱠᱟᱱᱟ᱾ ᱫᱷᱟᱹᱨᱛᱤ ᱨᱮᱭᱟᱜ ᱫᱚ ᱨᱮᱸᱜᱮᱡ ᱢᱮᱭᱟ, ᱜᱷᱟᱱᱮ ᱜᱷᱟᱱᱮᱢ ᱡᱚᱢᱟ, ᱢᱮᱱᱠᱷᱟᱱ ᱤᱥᱚᱨ ᱵᱟᱵᱟᱣᱟᱜ ᱠᱟᱛᱷᱟ ᱦᱚᱸ ᱚᱱᱠᱟ ᱜᱮ ᱢᱤᱫᱴᱮᱡ ᱨᱮᱸᱜᱮᱡ ᱠᱟᱱᱟ, ᱚᱱᱟ ᱦᱚᱸ ᱟᱨ ᱨᱳᱡᱽ ᱦᱤᱞᱳᱜ ᱡᱟᱹᱨᱩᱲ ᱠᱟᱱᱟ᱾ ᱟᱫᱚ ᱱᱚᱣᱟ ᱠᱚ ᱠᱟᱛᱷᱟ ᱫᱚ ᱫᱷᱟᱹᱨᱛᱤ ᱨᱮᱱ ᱠᱚ ᱟᱨ ᱮᱴᱟᱜ ᱠᱚᱫᱚ ᱵᱟᱠᱚ ᱵᱩᱡᱷᱟᱹᱣ ᱫᱟᱲᱮᱭᱟᱜᱼᱟ᱾ ᱚᱠᱚᱭ ᱤᱥᱚᱨᱟᱜ ᱠᱟᱛᱷᱟᱭ ᱯᱟᱸᱡᱟᱭᱮᱫᱟ ᱥᱮ ᱩᱱᱤ ᱢᱟᱱᱟᱣ ᱮᱫᱮ ᱠᱟᱱᱟ, ᱩᱱᱤ ᱟᱭᱟᱜ ᱢᱚᱱ ᱚᱱᱛᱚᱨ ᱨᱮᱭ ᱫᱚᱦᱚᱭᱮᱫᱮ ᱠᱟᱱᱟ, ᱩᱱᱤ ᱜᱮᱭ ᱵᱩᱡᱷᱟᱹᱣ ᱫᱟᱲᱮᱭᱟᱜᱼᱟ ᱱᱚᱣᱟ ᱠᱚ ᱠᱟᱛᱷᱟ ᱫᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱵᱷᱤᱰᱤᱭᱳ ᱫᱚ ᱤᱧᱤᱧ ᱞᱟᱹᱭ ᱞᱟᱦᱟ ᱟᱵᱚᱱ ᱠᱟᱱᱟ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱫᱚ ᱵᱟᱭᱵᱮᱞ ᱨᱮᱭᱟᱜ ᱠᱟᱛᱷᱟ ᱞᱮᱠᱟ ᱛᱮᱠᱚ ᱪᱟᱞᱟᱜ ᱠᱟᱱ ᱟᱨ ᱟᱭᱟᱜ ᱢᱚᱱ ᱚᱱᱛᱚᱨ ᱨᱮ ᱩᱱᱤ ᱤᱥᱚᱨ ᱠᱚ ᱫᱚᱦᱚᱭᱮᱫᱮ ᱠᱟᱱ, ᱢᱟᱱᱚᱛ ᱫᱮ ᱠᱟᱱ ᱠᱚ, ᱮᱠᱮᱱ ᱩᱱᱠᱩ ᱞᱟᱹᱜᱤᱫ ᱠᱟᱱᱟ, ᱟᱨ ᱵᱟᱹᱠᱤ ᱟᱨ ᱮᱴᱟᱜ ᱠᱚ ᱞᱟᱹᱜᱤᱫ ᱫᱚ ᱵᱟᱝ᱾ ᱵᱟᱭᱵᱮᱞ ᱨᱮᱭᱟᱜ ᱠᱟᱛᱷᱟ ᱚᱠᱚᱭ ᱫᱩᱞᱟᱹᱲᱮᱫ ᱠᱟᱱ, ᱟᱭᱟᱜ ᱢᱚᱱ ᱚᱱᱛᱚᱨ ᱨᱮᱭ ᱫᱚᱦᱚᱭᱮᱫᱟ, ᱥᱟᱹᱨᱤ ᱢᱟᱨᱥᱟᱞ ᱧᱟᱢ ᱥᱟᱱᱟᱭᱮᱫᱮ ᱠᱟᱱᱟ, ᱮᱠᱮᱱ ᱩᱱᱤ ᱞᱟᱹᱜᱤᱫ ᱠᱟᱱᱟ᱾ ᱥᱚᱥᱛᱚᱨ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 5 ᱦᱟᱹᱴᱤᱧ 13 ᱠᱟᱹᱞᱤ ᱠᱷᱚᱡ 16 ᱠᱟᱹᱞᱤ ᱦᱟᱹᱵᱤᱡ᱾ ᱟᱯᱮ ᱫᱚ ᱫᱷᱟᱹᱨᱛᱤ ᱨᱮᱭᱟᱜ ᱵᱩᱞᱩᱝ ᱠᱟᱱᱟ ᱯᱮ, ᱢᱮᱱᱠᱷᱟᱱ ᱵᱩᱞᱩᱝ ᱥᱟᱵᱟᱜ ᱞᱮᱱᱠᱷᱟᱱ ᱚᱱᱟ ᱫᱚ ᱪᱮᱫ ᱛᱮ ᱨᱟᱦᱟᱢᱚᱜᱼᱟ? ᱟᱯᱮ ᱫᱚ ᱫᱷᱟᱹᱨᱛᱤ ᱨᱮᱭᱟᱜ ᱢᱟᱨᱥᱟᱞ ᱠᱟᱱᱟ ᱯᱮ᱾ ᱵᱩᱨᱩ ᱪᱮᱛᱟᱱ ᱨᱮ ᱢᱮᱱᱟᱜ ᱱᱟᱜᱟᱨᱦᱟ ᱫᱚ ᱚᱦᱚ ᱫᱟᱱᱟᱝ ᱞᱮᱱᱟ᱾ 15ᱣᱟᱜ ᱠᱟᱹᱞᱤ ᱨᱮ ᱱᱚᱝᱠᱟᱭ ᱢᱮᱱᱫᱟ, ᱟᱨ ᱫᱤᱣᱦᱟᱹ ᱦᱚᱸ ᱡᱮᱨᱮᱫ ᱠᱟᱛᱮ ᱠᱷᱟᱹᱪᱞᱟᱹᱜ ᱛᱮᱫᱚ ᱵᱟᱠᱚ ᱦᱟᱹᱨᱩᱵᱟ, ᱵᱤᱪᱠᱚᱢ ᱫᱤᱭᱟᱹᱲᱟ ᱪᱮᱛᱟᱱ ᱨᱮᱠᱚ ᱫᱚᱦᱚᱭᱟ, ᱠᱷᱟᱱ ᱚᱲᱟᱜ ᱨᱮ ᱛᱟᱦᱮᱱ ᱠᱟᱱ ᱥᱟᱱᱟᱢ ᱠᱚ ᱢᱟᱨᱥᱟᱞᱚᱜᱼᱟ᱾ ᱚᱱᱠᱟ ᱜᱮ ᱟᱯᱮᱭᱟᱜ ᱢᱟᱨᱥᱟᱞ ᱫᱚ ᱦᱚᱲ ᱠᱚ ᱥᱟᱢᱟᱝ ᱨᱮ ᱡᱩᱞᱩᱜ ᱛᱟᱯᱮ ᱢᱟ, ᱡᱮᱢᱚᱱ ᱟᱯᱮᱭᱟᱜ ᱵᱷᱟᱹᱜᱤ ᱠᱟᱹᱢᱤ ᱠᱚ ᱧᱮᱞ ᱛᱟᱯᱮ ᱟᱨ ᱥᱮᱨᱢᱟ ᱨᱮ ᱢᱮᱱᱟᱭ ᱟᱯᱮ ᱨᱮᱱ ᱤᱥᱥᱚᱨ ᱵᱟᱵᱟ ᱠᱚ ᱥᱟᱨᱦᱟᱣᱮ᱾ ᱱᱚᱣᱟ ᱜᱮ ᱤᱥᱥᱚᱨᱟᱜ ᱠᱟᱛᱷᱟ᱾ ᱛᱚᱵᱮ ᱱᱚᱰᱮᱭ ᱢᱮᱛᱟᱵᱚᱱ ᱠᱟᱱᱟ, ᱟᱯᱮ ᱫᱚ ᱫᱷᱟᱹᱨᱛᱤ ᱨᱮᱱ ᱢᱟᱨᱥᱟᱞ ᱠᱟᱱᱟ ᱯᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱢᱟᱨᱥᱟᱞ ᱫᱚ ᱪᱮᱫ ᱞᱮᱠᱟᱱᱟᱜ ᱠᱟᱱᱟ? ᱢᱟᱨᱥᱟᱞ ᱛᱮᱫᱚ ᱧᱩᱛᱮ ᱫᱟᱹᱲᱟ᱾ ᱢᱟᱨᱥᱟᱞ ᱛᱮᱫᱚ ᱚᱲᱟᱜ ᱨᱮᱭᱟᱜ ᱠᱟᱹᱴᱤᱡ ᱠᱟᱹᱴᱤᱡ ᱡᱤᱱᱤᱥ ᱠᱚᱦᱚᱸᱢ ᱧᱮᱞ ᱫᱟᱲᱮᱭᱟᱜᱼᱟ᱾ ᱱᱚᱣᱟ ᱫᱚ ᱥᱩᱭ ᱠᱟᱱᱟ, ᱱᱚᱣᱟ ᱫᱚ ᱵᱟᱹᱴᱤ ᱠᱟᱱᱟ, ᱱᱚᱣᱟ ᱫᱚ ᱯᱩᱛᱷᱤ ᱫᱚᱦᱚ ᱢᱮᱱᱟᱜᱼᱟ, ᱱᱚᱣᱟ ᱫᱚ ᱡᱚᱱᱚᱜ ᱫᱚᱦᱚ ᱢᱮᱱᱟᱜᱼᱟ, ᱥᱮ ᱚᱲᱟᱜ ᱨᱮᱭᱟᱜ ᱟᱨ ᱟᱨ ᱡᱤᱱᱤᱥ ᱠᱚ ᱟᱢᱮᱢ ᱧᱮᱞ ᱫᱟᱲᱮᱭᱟᱜᱼᱟ, ᱱᱚᱣᱟ ᱫᱚ ᱯᱷᱟᱞᱱᱟ ᱡᱤᱱᱤᱥ ᱠᱟᱱᱟ᱾ ᱪᱮᱫᱟᱜ ᱛᱮ ᱢᱟᱨᱥᱟᱞ ᱚᱸᱰᱮ ᱦᱟᱹᱵᱤᱡ ᱪᱟᱞᱟᱜ ᱠᱟᱱᱟ ᱟᱨ ᱚᱱᱟ ᱡᱤᱱᱤᱥᱮᱢ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱱᱚᱣᱟ ᱠᱟᱱᱟ ᱢᱮᱱᱛᱮ᱾ ᱚᱱᱠᱟᱜᱮ ᱤᱥᱥᱚᱨᱟᱜ ᱡᱩᱫᱤ ᱢᱟᱨᱥᱟᱞ ᱟᱵᱚᱨᱮ ᱛᱟᱦᱮᱱ ᱠᱷᱟᱡ, ᱟᱵᱚ ᱢᱤᱢᱤᱫ ᱡᱤᱱᱤᱥ ᱱᱚᱣᱟ ᱫᱷᱟᱹᱨᱛᱤ ᱚᱠᱟ ᱫᱚ ᱧᱩᱛ ᱛᱮ ᱯᱮᱨᱮᱡ ᱠᱟᱱ ᱵᱚᱱ ᱵᱩᱡᱷᱟᱹᱣ ᱫᱟᱲᱮᱭᱟᱜᱼᱟ, ᱚᱠᱟᱴᱟᱜ ᱫᱚ ᱥᱟᱹᱨᱤᱭᱟᱜ ᱠᱟᱱᱟ, ᱚᱠᱟᱴᱟᱜ ᱫᱚ ᱮᱲᱮᱭᱟᱜ ᱠᱟᱱᱟ, ᱚᱠᱟᱴᱟᱜ ᱫᱚ ᱢᱚᱡᱟᱜ ᱠᱟᱱᱟ, ᱚᱠᱟᱴᱟᱜ ᱫᱚ ᱵᱟᱹᱲᱤᱡᱟᱜ ᱠᱟᱱᱟ, ᱟᱢᱮᱢ ᱵᱩᱡᱷᱟᱹᱣ ᱫᱟᱲᱮᱭᱟᱜᱼᱟ᱾ ᱫᱷᱟᱹᱨᱛᱤ ᱛᱟᱲᱟᱢ ᱨᱮ ᱟᱢᱮ ᱜᱚᱲᱚ ᱟᱢᱟ ᱛᱟᱲᱟᱢ ᱞᱟᱹᱜᱤᱫ᱾ ᱛᱮᱦᱮᱧ ᱫᱚ ᱤᱥᱥᱚᱨ ᱪᱮᱫ ᱞᱮᱠᱟ ᱢᱚᱡᱟᱜ ᱛᱩᱞᱩᱡ ᱟᱢᱮ ᱡᱩᱲᱤᱭᱮᱫ ᱢᱮ ᱠᱟᱱᱟ᱾ ᱫᱷᱟᱹᱨᱛᱤ ᱨᱮᱱ ᱢᱟᱨᱥᱟᱞ ᱠᱟᱱᱟᱢ, ᱫᱷᱟᱹᱨᱛᱤ ᱨᱮᱱ ᱵᱩᱞᱩᱝ ᱠᱟᱱᱟᱢ᱾ ᱵᱩᱞᱩᱝ ᱡᱩᱫᱤ ᱨᱟᱦᱟᱢ ᱪᱟᱵᱟ ᱞᱮᱱᱠᱷᱟᱡ ᱵᱩᱞᱩᱝ ᱨᱮᱭᱟᱜ, ᱛᱚᱵᱮ ᱚᱱᱟ ᱫᱚ ᱪᱮᱫ ᱛᱮ ᱟᱨ ᱨᱟᱦᱟᱢᱚᱜᱼᱟ? ᱦᱚᱲ ᱠᱚ ᱵᱟᱠᱚ ᱠᱤᱨᱤᱧᱟ, ᱦᱚᱲ ᱠᱚ ᱩᱛᱩ ᱨᱮ ᱵᱟᱠᱚ ᱞᱟᱜᱟᱣᱟ, ᱪᱮᱫᱟᱜ ᱛᱮ ᱚᱱᱟ ᱨᱟᱦᱟᱢ ᱛᱮᱫ ᱜᱮ ᱵᱟᱹᱱᱩᱜᱼᱟ ᱚᱱᱟᱨᱮ, ᱩᱛᱩ ᱵᱟᱝ ᱥᱤᱵᱤᱞᱚᱜᱼᱟ᱾ ᱚᱠᱟ ᱨᱟᱦᱟᱢ ᱤᱭᱟᱹᱛᱮ ᱩᱛᱩ ᱥᱤᱵᱤᱞᱚᱜ ᱠᱟᱱ, ᱪᱟᱦᱮ ᱫᱚ ᱡᱟᱦᱟᱱᱟᱜ ᱜᱮᱢ ᱩᱛᱩᱭᱮᱫ ᱠᱟᱱ, ᱚᱱᱟ ᱨᱟᱦᱟᱢ ᱡᱩᱫᱤ ᱵᱟᱝ ᱛᱟᱦᱮᱱ ᱠᱷᱟᱡ, ᱚᱱᱟ ᱫᱚ ᱵᱟᱝ ᱥᱤᱵᱤᱞᱚᱜᱼᱟ᱾ ᱚᱱᱠᱟᱜᱮ ᱛᱮᱦᱮᱧ ᱟᱵᱚ ᱫᱷᱟᱹᱨᱛᱤ ᱨᱮ ᱤᱥᱥᱚᱨ ᱵᱟᱵᱟ ᱯᱨᱚᱛᱤ, ᱤᱥᱥᱚᱨ ᱵᱟᱵᱟ ᱞᱟᱹᱜᱤᱫ ᱢᱚᱡᱽ ᱜᱩᱱ ᱠᱚ ᱵᱟᱝ ᱛᱟᱦᱮᱱ ᱠᱷᱟᱡ, ᱱᱚᱣᱟ ᱫᱷᱟᱹᱨᱛᱤ ᱨᱮ ᱠᱚᱭᱡᱚᱝ ᱟᱵᱚᱣᱟᱜ ᱵᱟᱝ ᱛᱟᱦᱮᱱ ᱠᱷᱟᱡ, ᱱᱚᱣᱟ ᱫᱷᱟᱹᱨᱛᱤ ᱨᱮ ᱟᱵᱚᱣᱟᱜ ᱵᱤᱥᱣᱟᱹᱥ ᱡᱩᱫᱤ ᱵᱟᱝ ᱛᱟᱦᱮᱱ ᱠᱷᱟᱡ ᱤᱥᱥᱚᱨ ᱨᱮ, ᱱᱚᱣᱟ ᱫᱷᱟᱹᱨᱛᱤ ᱨᱮ ᱥᱚᱥᱛᱚᱨ ᱠᱟᱛᱷᱟ ᱨᱮ ᱯᱟᱹᱛᱭᱟᱹᱣ ᱡᱩᱫᱤ ᱵᱟᱝ ᱛᱟᱦᱮᱱ ᱠᱷᱟᱡ, ᱱᱚᱣᱟ ᱫᱷᱟᱹᱨᱛᱤ ᱨᱮ ᱤᱥᱥᱚᱨ ᱵᱟᱵᱟ ᱥᱮᱵᱟ ᱥᱟᱨᱦᱟᱣ ᱨᱮ ᱟᱭᱟᱜ ᱥᱮᱵᱟ ᱫᱮᱵᱟ ᱴᱷᱟᱹᱭ ᱛᱮ ᱡᱩᱫᱤ ᱵᱟᱵᱚᱱ ᱪᱟᱞᱟᱜ ᱠᱷᱟᱡ, ᱟᱵᱚ ᱩᱱᱤ ᱤᱥᱥᱚᱨ ᱢᱚᱱ ᱚᱱᱛᱚᱨ ᱨᱮ ᱵᱟᱵᱚᱱ ᱫᱚᱦᱚᱭᱮ ᱠᱷᱟᱡ, ᱚᱱᱟ ᱫᱷᱟᱹᱨᱛᱤ ᱨᱮᱭᱟᱜ, ᱚᱱᱟ ᱵᱩᱞᱩᱝ ᱨᱮᱭᱟᱜ ᱚᱠᱟᱴᱟᱜ ᱜᱩᱱ ᱢᱮᱱᱟᱜ ᱟᱵᱚᱣᱟᱜ, ᱚᱱᱟ ᱫᱚ ᱵᱟᱝ ᱧᱮᱞᱚᱜᱚᱜᱼᱟ᱾ ᱟᱨ ᱤᱥᱥᱚᱨ ᱱᱚᱡᱚᱨ ᱨᱮᱫᱚ ᱟᱢ ᱫᱚ ᱧᱩᱨᱩ ᱟᱠᱟᱱ ᱮᱢ ᱦᱩᱭᱩᱜᱼᱟ᱾ ᱥᱟᱹᱨᱤᱜᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱵᱚ ᱫᱚ ᱤᱥᱥᱚᱨ ᱨᱮᱱ ᱜᱤᱫᱽᱨᱟᱹ ᱠᱟᱱᱟ ᱵᱚᱱ᱾ ᱟᱨ ᱤᱥᱥᱚᱨ ᱵᱟᱵᱟᱭ ᱢᱮᱱᱫᱟ, ᱩᱱᱤ ᱞᱮᱠᱟ ᱜᱮᱵᱚᱱ ᱦᱩᱭᱩᱜᱼᱟ᱾ ᱤᱥᱥᱚᱨᱮ ᱢᱮᱱᱫᱟ, ᱤᱧ ᱢᱟᱨᱥᱟᱞ ᱠᱟᱱᱟ, ᱟᱯᱮ ᱦᱚᱸ ᱤᱧ ᱞᱮᱠᱟ ᱜᱮ ᱦᱩᱭᱩᱜ ᱯᱮ᱾ ᱱᱚᱣᱟ ᱫᱷᱟᱹᱨᱛᱤ ᱨᱮ ᱟᱹᱰᱤ ᱟᱭᱢᱟ ᱨᱚᱠᱚᱢᱟᱜ ᱟᱢᱟᱜ ᱡᱤᱭᱚᱱ ᱨᱮ ᱫᱩᱠ ᱟᱨ ᱠᱚᱥᱴᱚ, ᱢᱩᱥᱠᱤᱞ ᱠᱚ ᱦᱤᱡᱩᱜ ᱠᱟᱱᱟ, ᱦᱟᱨᱠᱷᱤᱛ ᱥᱟᱥᱮᱛ ᱦᱤᱡᱩᱜ ᱠᱟᱱᱟ᱾ ᱡᱟᱦᱟᱸᱭ ᱫᱚ ᱠᱟᱹᱢᱤ ᱠᱚ ᱧᱟᱢ ᱨᱮᱭᱟᱜ ᱛᱚᱞᱟᱥ ᱨᱮ ᱢᱮᱱᱟᱭᱟ, ᱡᱟᱦᱟᱸᱭ ᱫᱚ ᱡᱚᱢᱟᱜ ᱨᱮᱭᱟᱜ ᱢᱩᱥᱠᱤᱞ, ᱡᱟᱦᱟᱸᱭ ᱫᱚ ᱠᱚᱨᱡᱟ ᱛᱮᱭ ᱛᱮᱱ ᱠᱟᱱᱟ, ᱡᱟᱦᱟᱸᱭ ᱫᱚ ᱨᱩᱣᱟᱹ ᱦᱟᱹᱥᱩ᱾ ᱛᱮᱦᱮᱧ ᱟᱛᱳ ᱚᱲᱟᱜ ᱨᱮᱵᱚᱱ ᱧᱮᱞ ᱠᱮᱜᱼᱟ, ᱟᱭᱢᱟ ᱨᱚᱠᱚᱢᱟᱜ ᱨᱩᱣᱟᱹ ᱦᱟᱹᱥᱩ, ᱟᱭᱢᱟ ᱨᱚᱠᱚᱢᱟᱜ ᱛᱮᱦᱮᱧᱟᱜ ᱰᱮᱴ ᱨᱮ, ᱛᱮᱦᱮᱧᱟᱜ ᱱᱚᱣᱟ ᱥᱚᱢᱚᱭ ᱟᱨ ᱚᱠᱛᱮ ᱨᱮ ᱟᱭᱢᱟ ᱨᱚᱠᱚᱢᱟᱜ ᱨᱩᱣᱟᱹ ᱦᱟᱹᱥᱩ ᱦᱮᱡ ᱠᱟᱱᱟ, ᱟᱭᱢᱟ ᱨᱚᱠᱚᱢ ᱵᱷᱟᱭᱨᱟᱥ, ᱟᱭᱢᱟ ᱨᱚᱠᱚᱢ ᱵᱤᱢᱟᱨᱤ ᱦᱤᱡᱩᱜ ᱠᱟᱱᱟ᱾ ᱟᱫᱚ ᱱᱚᱝᱠᱟ ᱞᱮᱠᱟᱛᱮ ᱟᱵᱚᱣᱟᱜ ᱡᱤᱭᱚᱱ ᱛᱟᱞᱜᱟ ᱛᱩᱣᱟᱹᱜᱚᱜ ᱠᱟᱱ ᱛᱟᱵᱚᱱᱟ᱾ ᱟᱨ ᱢᱤᱫᱴᱮᱱ ᱢᱟᱨᱥᱟᱞ ᱥᱮ ᱢᱤᱫᱴᱮᱱ ᱥᱩᱠ, ᱢᱤᱫᱴᱮᱱ ᱨᱟᱹᱥᱠᱟᱹ ᱧᱟᱢ ᱨᱮᱭᱟᱜ ᱢᱚᱱ ᱛᱟᱦᱮᱱ ᱠᱟᱱ ᱛᱟᱵᱚᱱᱟ᱾ ᱟᱫᱚ ᱛᱮᱦᱮᱧ ᱟᱢᱟᱜ ᱡᱤᱭᱚᱱ ᱨᱮ ᱟᱢ ᱪᱮᱫ ᱥᱮᱸᱫᱽᱨᱟ ᱨᱮ ᱢᱮᱱᱟᱢᱟ, ᱫᱩᱞᱟᱹᱲᱤᱭᱟᱹ ᱵᱚᱭᱦᱟ ᱢᱤᱥᱨᱟ? ᱤᱥᱥᱚᱨᱮ ᱢᱮᱱᱫᱟ, "ᱨᱩᱣᱟᱹᱲ ᱢᱮ, ᱤᱧ ᱴᱷᱮᱡ ᱨᱩᱣᱟᱹᱲ ᱢᱮ᱾" ᱵᱟᱭᱵᱮᱞ ᱨᱮᱭᱟᱜ ᱠᱟᱛᱷᱟ ᱨᱮ ᱯᱩᱥᱴᱟᱹᱣ ᱛᱮ ᱚᱞ ᱟᱠᱟᱱᱟ, "ᱤᱧ ᱴᱷᱮᱡ ᱨᱩᱣᱟᱹᱲ ᱢᱮ᱾" ᱤᱥᱥᱚᱨ ᱵᱟᱵᱟᱭ ᱢᱮᱱᱫᱟ, "ᱫᱮᱞᱟ ᱤᱧ ᱴᱷᱮᱡ ᱦᱤᱡᱩᱜ ᱢᱮ, ᱮ ᱞᱟᱸᱜᱟ ᱟᱨ ᱵᱩᱡᱷᱟ ᱛᱮ ᱛᱮᱱ ᱟᱠᱟᱱ ᱦᱚᱲ ᱠᱚ, ᱫᱮᱞᱟ ᱤᱧ ᱴᱷᱮᱡ ᱦᱤᱡᱩᱜ ᱯᱮ, ᱟᱨ ᱤᱧᱟᱹᱜ ᱟᱨᱟᱲ ᱜᱚᱜ ᱯᱮ, ᱤᱧᱟᱹᱜ ᱟᱨᱟᱲ ᱫᱚ ᱮᱱᱛᱮᱫ ᱨᱟᱣᱟᱞ ᱜᱮᱭᱟ᱾" ᱤᱥᱥᱚᱨᱟᱜ ᱫᱩᱞᱟᱹᱲ, ᱤᱥᱥᱚᱨᱟᱜ ᱫᱟᱭᱟ, ᱤᱥᱥᱚᱨᱟᱜ ᱵᱷᱚᱨ ᱟᱢ ᱮᱢ ᱞᱟᱹᱜᱤᱫ ᱩᱱᱤᱭ ᱥᱟᱯᱲᱟᱣ ᱠᱟᱱᱟ᱾ ᱦᱤᱡᱩᱜ ᱟᱢ, ᱨᱩᱣᱟᱹᱲ ᱢᱮ ᱟᱨ ᱩᱱᱤ ᱥᱮᱣᱟ ᱫᱮᱣᱟ ᱢᱮ᱾ ᱱᱚᱣᱟ ᱫᱷᱟᱹᱨᱛᱤ ᱨᱮ ᱟᱢ ᱞᱟᱛᱟᱨ ᱥᱮᱫ ᱧᱩᱨᱩ ᱢᱮ ᱞᱟᱹᱜᱤᱫ, ᱟᱢ ᱞᱮᱸᱡᱮᱫ ᱦᱚᱪᱚ ᱢᱮ ᱞᱟᱹᱜᱤᱫ, ᱟᱢ ᱵᱷᱤᱸᱫᱟᱹᱲ ᱢᱮ ᱞᱟᱹᱜᱤᱫ ᱫᱚ ᱟᱹᱰᱤ ᱟᱭᱢᱟ ᱩᱛᱟᱹᱨ ᱱᱚᱣᱟ ᱫᱷᱟᱹᱨᱛᱤ ᱨᱮ ᱞᱟᱞᱚᱪ ᱠᱚ ᱢᱮᱱᱟᱜᱼᱟ, ᱱᱚᱣᱟ ᱫᱷᱟᱹᱨᱛᱤ ᱨᱮᱭᱟᱜ ᱧᱩᱛᱟᱜ ᱠᱚ ᱢᱮᱱᱟᱜᱼᱟ᱾ ᱛᱮᱦᱮᱧ ᱟᱢ ᱪᱟᱹᱞᱤ ᱪᱚᱞᱚᱱ ᱵᱚᱫᱚᱞ ᱢᱮ, ᱛᱮᱦᱮᱧ ᱟᱢᱟᱜ ᱜᱩᱱ ᱠᱚ ᱵᱚᱫᱚᱞ ᱛᱟᱢ, ᱟᱨ ᱩᱱᱤ ᱤᱥᱥᱚᱨ ᱥᱟᱨᱦᱟᱣ ᱮᱢ, ᱟᱨ ᱩᱱᱤᱭᱟᱜ ᱠᱟᱛᱷᱟ ᱨᱳᱡᱽ ᱦᱤᱞᱳᱜ ᱨᱚᱱ ᱠᱷᱚᱱ ᱢᱮ, ᱟᱨ ᱠᱚᱭ ᱡᱚᱝ ᱨᱮ ᱡᱚᱲᱟᱣ ᱟᱠᱟᱱ ᱛᱟᱦᱮᱱ ᱢᱮ᱾ ᱪᱮᱫᱟᱜ ᱥᱮ ᱚᱱᱠᱟ ᱜᱮ ᱥᱟᱱᱟᱭᱮᱫᱮ ᱠᱟᱱᱟ ᱩᱱᱤ ᱤᱥᱥᱚᱨ᱾ ᱟᱵᱚ ᱵᱚᱱ ᱧᱮᱞ ᱠᱮᱭᱟ ᱛᱷᱚᱲᱟ 2-3 ᱵᱚᱪᱷᱚᱨ ᱞᱟᱦᱟᱨᱮ ᱢᱤᱫᱴᱮᱱ ᱠᱳᱨᱳᱱᱟ ᱵᱷᱟᱭᱨᱟᱥ ᱛᱮ ᱱᱚᱣᱟ ᱫᱷᱟᱹᱨᱛᱤ ᱛᱟᱞᱜᱟ ᱛᱩᱣᱟᱹᱜ ᱮᱱᱟ᱾ ᱟᱭᱢᱟ ᱦᱚᱲ ᱨᱟᱡᱚᱥᱛᱷᱟᱱ ᱠᱷᱚᱡ, ᱢᱚᱦᱟᱨᱟᱥᱴᱨ ᱠᱷᱚᱡ ᱜᱟᱹᱰᱤ ᱠᱚ ᱵᱚᱱᱫ ᱮᱱᱟ ᱟᱨ ᱠᱚ ᱛᱟᱲᱟᱢ ᱟᱹᱜᱩᱭᱮᱫᱟ᱾ ᱚᱱᱠᱟ ᱞᱮᱠᱟᱛᱮ ᱟᱭᱢᱟ ᱠᱚᱣᱟᱜ ᱡᱤᱣᱤ ᱫᱚ ᱱᱚᱥᱴᱚᱭᱮᱱᱟ᱾ ᱟᱭᱢᱟ ᱦᱚᱲ ᱨᱮᱸᱜᱮᱡ ᱛᱮᱛᱟᱝ ᱛᱮᱠᱚ ᱦᱟᱱᱛᱮ ᱱᱟᱛᱮ ᱪᱟᱵᱟᱭᱮᱱᱟ᱾ ᱟᱭᱢᱟ ᱦᱚᱲ ᱫᱚ ᱥᱟᱺᱜᱤᱧ ᱫᱤᱥᱚᱢ ᱨᱮ ᱠᱚ ᱚᱱᱛᱮ ᱨᱮᱜᱮ ᱠᱚ ᱛᱟᱦᱮᱸᱭᱮᱱᱟ, ᱵᱟᱠᱚ ᱨᱩᱣᱟᱹᱲ ᱫᱟᱲᱮᱭᱟᱫᱟ, ᱪᱮᱫᱟᱜ ᱛᱮ ᱱᱚᱣᱟ ᱫᱤᱥᱚᱢ ᱨᱮ ᱜᱟᱹᱰᱤ ᱠᱚ ᱵᱚᱱᱫ ᱮᱱᱟ᱾ ᱱᱚᱣᱟ ᱠᱚᱫᱚ ᱢᱤᱫᱴᱮᱱ ᱢᱩᱥᱠᱤᱞᱟᱜ, ᱱᱚᱝᱠᱟᱱᱟᱜ ᱫᱩᱠ, ᱱᱚᱝᱠᱟᱱᱟᱜ ᱠᱚᱥᱴᱚ ᱢᱟᱱᱣᱟ ᱡᱤᱭᱚᱱ ᱨᱮ ᱚᱠᱟ ᱦᱤᱡᱩᱜ ᱠᱟᱱ, ᱥᱮ ᱜᱷᱟᱨᱚᱸᱡᱽ ᱨᱮᱭᱟᱜ ᱦᱚᱸ ᱠᱟᱹᱴᱤᱡ ᱠᱟᱹᱴᱤᱡ ᱨᱩᱣᱟᱹ ᱦᱟᱹᱥᱩ, ᱚᱠᱟ ᱫᱩᱠ ᱛᱟᱠᱞᱤᱯ ᱠᱚᱥᱴᱚ ᱠᱚ ᱦᱤᱡᱩᱜ ᱠᱟᱱ, ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱨᱮ ᱪᱮᱫ ᱞᱮᱠᱟ ᱡᱚᱢᱟᱜ ᱠᱚ ᱟᱹᱰᱤ ᱡᱟᱹᱨᱩᱲ ᱠᱟᱱ ᱟᱵᱚ, ᱚᱱᱠᱟ ᱜᱮ ᱤᱥᱚᱨ ᱦᱚᱸ ᱟᱵᱚ ᱞᱟᱹᱜᱤᱫ ᱟᱹᱰᱤ ᱡᱟᱹᱨᱩᱲ ᱢᱮᱱᱟᱜ ᱛᱟᱭᱟ᱾ ᱟᱢ ᱩᱱᱤᱢ ᱥᱮᱵᱟ ᱫᱮᱵᱟᱣᱟᱭ, ᱟᱢ ᱩᱱᱤᱢ ᱱᱮᱦᱚᱨ ᱡᱚᱦᱟᱨᱟᱭ, ᱤᱥᱚᱨ ᱵᱟᱵᱟ ᱚᱱᱟ ᱨᱮᱭᱟᱜ ᱢᱤᱫᱴᱮᱡ ᱨᱮᱸᱜᱮᱡ ᱢᱮᱱᱟᱜ ᱛᱟᱭᱟ᱾ ᱢᱟᱱᱣᱟ ᱠᱚ ᱩᱱᱤ ᱠᱚ ᱥᱮᱵᱟᱣᱟᱭ, ᱢᱟᱱᱣᱟ ᱠᱚᱠᱚ ᱜᱩᱱ ᱢᱟᱱᱟᱣ ᱰᱚᱵᱚᱜ ᱡᱚᱦᱟᱨᱟᱭ᱾ ᱤᱥᱚᱨᱟᱜ ᱱᱚᱣᱟ ᱨᱮᱸᱜᱮᱡ ᱫᱚ ᱱᱚᱣᱟ ᱠᱟᱱ ᱜᱮᱭᱟ᱾ ᱚᱱᱟ ᱤᱭᱟᱹᱛᱮ ᱠᱟᱛᱷᱟ ᱠᱚ ᱥᱮ ᱢᱚᱱ ᱠᱚ ᱟᱹᱪᱩᱨ ᱛᱟᱢ ᱟᱨ ᱤᱥᱚᱨ ᱵᱟᱵᱟᱣᱟᱜ ᱫᱮᱵᱟ ᱥᱮᱵᱟ ᱨᱮ ᱡᱟᱣᱜᱮ ᱥᱮᱞᱮᱫᱚᱜ ᱢᱮ᱾ ᱱᱚᱣᱟ ᱫᱷᱟᱹᱨᱛᱤ ᱨᱮᱵᱚᱱ ᱧᱮᱞ ᱮᱫᱟ ᱱᱤᱛᱚᱜ, ᱱᱤᱛᱟᱜ ᱥᱚᱢᱚᱭ ᱨᱮ ᱢᱚᱱᱤᱯᱩᱨ ᱨᱟᱡᱽ ᱨᱮ ᱡᱟᱹᱛ ᱡᱟᱹᱛ ᱨᱮ ᱞᱟᱹᱲᱦᱟᱹᱭ ᱛᱟᱯᱟᱢ, ᱡᱟᱹᱛ ᱡᱟᱹᱛ ᱨᱮ ᱵᱷᱤᱱᱟᱹ ᱵᱷᱤᱱᱤ, ᱡᱟᱹᱛ ᱡᱟᱹᱛ ᱨᱮ ᱦᱤᱝᱥᱟᱹ, ᱢᱮᱫ ᱡᱩᱞᱩᱜ ᱨᱟᱸᱜᱟᱣ ᱟᱨ ᱞᱟᱹᱲᱦᱟᱹᱭ ᱛᱟᱯᱟᱢ ᱱᱤᱛᱚᱜ ᱦᱩᱭᱩᱜ ᱠᱟᱱᱟ᱾ ᱱᱚᱣᱟ ᱠᱚᱫᱚ ᱮᱠᱮᱱ ᱩᱱᱤ ᱥᱟᱭᱛᱟᱱᱟᱜ ᱠᱟᱹᱢᱤ ᱠᱚ ᱦᱚᱛᱮ ᱛᱮ ᱦᱩᱭᱩᱜ ᱠᱟᱱᱟ᱾ ᱢᱤᱫᱴᱮᱱ ᱢᱟᱱᱣᱟᱣᱟᱜ ᱵᱷᱤᱛᱨᱤ ᱨᱮ ᱨᱟᱸᱜᱟᱣ ᱮ ᱡᱟᱱᱟᱢ ᱮᱫᱟ ᱟᱨ ᱚᱱᱠᱟ ᱞᱮᱠᱟᱛᱮ ᱡᱟᱹᱛ ᱡᱟᱹᱛ ᱨᱮ ᱞᱟᱹᱲᱦᱟᱹᱭ ᱱᱤᱛᱚᱜ ᱦᱩᱭᱩᱜ ᱠᱟᱱᱟ᱾ ᱟᱨ ᱱᱚᱣᱟ ᱠᱚ ᱧᱮᱞ ᱛᱮᱫᱚ ᱩᱱᱤ ᱫᱚ ᱟᱹᱰᱤ ᱨᱟᱹᱥᱠᱟᱹᱭ ᱟᱹᱭᱠᱟᱹᱣ ᱮᱫᱟ᱾ ᱟᱫᱚ ᱱᱚᱣᱟ ᱠᱚ ᱞᱟᱹᱜᱤᱫ ᱦᱚᱸᱵᱚᱱ ᱠᱚᱭ ᱡᱚᱝᱟ᱾ ᱢᱤᱫ ᱫᱤᱱ ᱱᱚᱝᱠᱟᱱᱟᱜ ᱢᱩᱥᱠᱤᱞ, ᱢᱤᱫ ᱫᱤᱱ ᱱᱚᱝᱠᱟᱱᱟᱜ ᱫᱩᱠ ᱟᱨ ᱛᱟᱠᱞᱤᱯ ᱫᱷᱟᱹᱨᱛᱤ ᱨᱮ ᱚᱠᱟ ᱛᱮᱦᱮᱧ ᱧᱮᱞᱚᱜᱚᱜ ᱠᱟᱱ, ᱱᱚᱣᱟ ᱠᱚᱫᱚ ᱡᱚᱛᱚ ᱪᱟᱵᱟᱜᱼᱟ᱾ ᱥᱟᱭᱛᱟᱱᱟᱜ ᱫᱟᱲᱮ ᱫᱚ ᱪᱟᱵᱟᱜᱼᱟ ᱟᱨ ᱢᱤᱫ ᱫᱤᱱ ᱢᱚᱡᱟᱜ ᱥᱚᱢᱚᱭ ᱟᱨ ᱚᱠᱛᱮ ᱦᱤᱡᱩᱜᱼᱟ᱾ ᱮᱠᱮᱱ ᱤᱥᱚᱨᱟᱜ ᱥᱟᱨᱦᱟᱣ ᱜᱮ ᱮᱱᱦᱤᱞᱳᱜ ᱫᱚ ᱦᱩᱭᱩᱜᱼᱟ, ᱤᱥᱚᱨᱟᱜ ᱢᱚᱦᱤᱢᱟ ᱜᱮ ᱦᱩᱭᱩᱜᱼᱟ ᱮᱱᱦᱤᱞᱳᱜ ᱫᱚ᱾ ᱠᱟᱛᱷᱟ ᱠᱚ ᱡᱟᱣ ᱜᱮᱵᱚᱱ ᱫᱤᱥᱟᱹᱭ ᱫᱚᱦᱚᱭᱟ ᱟᱨ ᱠᱚᱭ ᱡᱚᱝ ᱨᱮ ᱡᱟᱢᱟᱲ ᱠᱟᱱ ᱵᱚᱱ ᱛᱟᱦᱮᱱᱟ᱾ ᱟᱵᱚᱣᱟᱜ ᱡᱤᱭᱚᱱ ᱨᱮ ᱫᱩᱠ ᱛᱟᱠᱞᱤᱯ ᱠᱚᱥᱴᱚ ᱫᱚ ᱦᱤᱡᱩᱜ ᱜᱮᱭᱟ᱾ ᱱᱚᱣᱟ ᱫᱷᱟᱹᱨᱛᱤ ᱨᱮ ᱢᱩᱥᱠᱤᱞᱟᱜ ᱠᱚᱫᱚ ᱡᱟᱣᱜᱮ ᱛᱟᱦᱮᱱᱟ, ᱥᱩᱠ ᱥᱟᱶᱛᱮ ᱫᱩᱠ ᱫᱚ ᱛᱟᱦᱮᱱ ᱜᱮᱭᱟ᱾ ᱢᱮᱱᱠᱷᱟᱱ ᱚᱱᱟ ᱫᱩᱠ ᱨᱮᱭᱟᱜ ᱥᱚᱢᱚᱭ ᱫᱚ ᱡᱟᱹᱨᱩᱲ ᱪᱟᱵᱟᱜᱼᱟ᱾ ᱟᱨ ᱵᱤᱥᱣᱟᱹᱥᱚᱜ ᱢᱮ, ᱛᱮᱦᱮᱧ ᱤᱥᱚᱨ ᱵᱟᱵᱟᱣᱟᱜ ᱠᱟᱛᱷᱟ ᱨᱮ, ᱛᱮᱦᱮᱧ ᱫᱚ ᱱᱚᱣᱟ ᱫᱷᱟᱹᱨᱛᱤ ᱨᱮᱱ ᱢᱟᱨᱥᱟᱞ ᱠᱟᱱᱟᱢ ᱟᱢ ᱫᱚ᱾ ᱪᱮᱫ ᱞᱮᱠᱟᱱᱤᱡ ᱢᱟᱨᱥᱟᱞ ᱠᱟᱱᱟᱢ? ᱢᱚᱡᱽ ᱢᱟᱨᱥᱟᱞ ᱦᱩᱭᱩᱜ ᱢᱮ, ᱢᱚᱡᱽ ᱢᱟᱨᱥᱟᱞ ᱦᱩᱭᱩᱜ ᱢᱮ᱾ ᱡᱚᱛᱚᱣᱟᱜ ᱡᱮᱢᱚᱱ ᱧᱮᱞᱚᱜᱼᱟ, ᱱᱚᱣᱟ ᱫᱷᱟᱹᱨᱛᱤ ᱨᱮᱱ ᱠᱚ ᱟᱢᱟᱜ ᱢᱟᱨᱥᱟᱞ ᱛᱮᱫ ᱠᱚ ᱧᱮᱞ, ᱢᱚᱡᱽ ᱜᱩᱱ ᱛᱮ, ᱢᱚᱡᱽ ᱪᱟᱹᱞᱤ ᱪᱚᱞᱚᱱ ᱛᱮ, ᱢᱚᱡᱽ ᱵᱮᱵᱚᱦᱟᱨ ᱛᱮ, ᱟᱨ ᱢᱚᱡᱽ ᱟᱹᱨᱤᱪᱟᱹᱞᱤ ᱛᱮ ᱟᱢᱟᱜ ᱢᱟᱨᱥᱟᱞ ᱫᱚ ᱟᱨᱦᱚᱸ ᱯᱤᱲᱤᱫ ᱯᱤᱲᱤᱫ ᱢᱟᱨᱥᱟᱞ ᱛᱟᱢ᱾ ᱱᱚᱝᱠᱟ ᱞᱮᱠᱟᱛᱮ ᱟᱢᱨᱮᱱ ᱤᱥᱥᱚᱨ, ᱟᱵᱚᱨᱮᱱ ᱤᱥᱥᱚᱨ ᱠᱚ ᱵᱟᱰᱟᱭ ᱫᱟᱲᱮᱭᱟᱜᱼᱟ ᱟᱨ ᱡᱚᱛᱚ ᱦᱚᱲ ᱠᱚ ᱜᱩᱱ ᱢᱟᱱᱟᱣ ᱰᱚᱵᱚᱜ ᱡᱚᱦᱟᱨᱟ᱾ ᱪᱮᱫᱟᱜ ᱥᱮ ᱤᱥᱥᱚᱨ ᱵᱟᱵᱟ ᱫᱚ ᱮᱠᱮᱱ ᱟᱢ ᱟᱨ ᱤᱧ ᱜᱮ ᱵᱟᱝ, ᱮᱠᱮᱱ ᱟᱞᱟᱝ ᱤᱥᱟᱹᱭ ᱦᱚᱲ ᱢᱚᱛᱚᱡ ᱜᱮᱭ ᱫᱩᱞᱟᱹᱲᱮᱫ ᱠᱚᱣᱟ, ᱚᱱᱠᱟᱱᱟᱜ ᱫᱚ ᱵᱟᱝ ᱠᱟᱱᱟ᱾ ᱫᱷᱟᱹᱨᱛᱤ ᱨᱮᱱ ᱡᱚᱛᱚ ᱢᱟᱱᱣᱟ ᱞᱟᱹᱜᱤᱫ ᱠᱟᱱᱟ ᱤᱥᱥᱚᱨ ᱫᱚ᱾ ᱦᱤᱡᱩᱜ, ᱩᱱᱤ ᱥᱮᱵᱟ ᱫᱮᱵᱟ ᱢᱮ᱾ ᱦᱤᱡᱩᱜ ᱩᱱᱤ ᱰᱚᱵᱚᱜ ᱡᱚᱦᱟᱨᱟᱭ ᱢᱮ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧᱟᱜ ᱯᱟᱴ ᱦᱚᱛᱮ ᱛᱮ ᱱᱚᱣᱟ ᱜᱮ ᱩᱥᱠᱩᱨ ᱵᱚᱱ ᱧᱟᱢ ᱮᱫᱟ᱾ ᱤᱥᱚᱨ ᱵᱟᱵᱟ ᱫᱚᱭ ᱢᱮᱱᱫᱟ, ᱟᱢ ᱫᱚ ᱫᱷᱟᱹᱨᱛᱤ ᱨᱮᱱ ᱢᱟᱨᱥᱟᱞ ᱟᱨ ᱵᱩᱞᱩᱝ ᱛᱩᱞᱩᱡ ᱟᱵᱚᱭ ᱡᱩᱲᱤᱣ ᱟᱠᱟᱫ ᱵᱚᱱᱟ᱾ ᱚᱱᱟ ᱤᱭᱟᱹᱛᱮ ᱚᱱᱟ ᱵᱩᱞᱩᱝ ᱨᱮᱭᱟᱜ ᱱᱚᱣᱟ ᱜᱩᱱ ᱠᱚᱵᱚᱱ ᱡᱚᱜᱟᱣ ᱫᱚᱦᱚᱭᱟ ᱟᱨ ᱢᱟᱨᱥᱟᱞ ᱨᱮᱭᱟᱜ ᱜᱩᱱ ᱠᱚᱵᱚᱱ ᱡᱚᱜᱟᱣ ᱫᱚᱦᱚᱭᱟ᱾ ᱢᱚᱡᱽ ᱠᱚᱭ ᱡᱚᱝ ᱛᱮ ᱟᱨ ᱩᱱᱤ ᱫᱮᱵᱟ ᱥᱮᱵᱟ ᱛᱮ, ᱩᱱᱤ ᱥᱟᱨᱦᱟᱣ ᱛᱮ, ᱟᱵᱚ ᱟᱰᱮ ᱯᱟᱥᱮ ᱨᱮᱱ ᱠᱚ ᱫᱩᱞᱟᱹᱲ ᱥᱮᱫ ᱞᱮᱠᱟᱛᱮ ᱟᱵᱚᱣᱟᱜ ᱱᱚᱣᱟ ᱢᱟᱨᱥᱟᱞ ᱟᱨ ᱨᱟᱦᱟᱢ ᱛᱮ ᱫᱚᱵᱚᱱ ᱡᱚᱜᱟᱣ ᱫᱚᱦᱚᱭᱟ, ᱡᱮᱢᱚᱱ ᱡᱚᱛᱚ ᱵᱚᱱ ᱥᱤᱵᱤᱞ ᱦᱚᱪᱚᱭᱟ, ᱡᱚᱛᱚ ᱵᱚᱱ ᱢᱟᱨᱥᱟᱞ ᱦᱚᱪᱚᱭ᱾ ᱤᱥᱚᱨᱟᱜ ᱱᱚᱣᱟ ᱠᱟᱛᱷᱟ ᱛᱮᱜᱮ ᱟᱵᱚ ᱡᱚᱛᱚ ᱦᱚᱲᱮ ᱜᱚᱲᱚ ᱟᱨᱮ ᱵᱷᱚᱨ ᱵᱚᱱ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱥᱮ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱡᱟᱦᱟᱱ ᱨᱟᱡᱽ ᱠᱷᱚᱡ ᱜᱮᱯᱮ ᱧᱮᱞᱮᱫ ᱠᱟᱱ, ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱ ᱠᱷᱟᱡ, ᱠᱚᱢᱮᱱᱴ ᱨᱮ ᱤᱥᱚᱨ ᱵᱟᱵᱟ ᱥᱟᱨᱦᱟᱣ ᱯᱮ, ᱟᱨ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ᱾ ᱱᱚᱝᱠᱟ ᱜᱮ ᱨᱳᱡᱽ ᱦᱤᱞᱳᱜ ᱡᱮᱢᱚᱱ ᱵᱷᱤᱰᱤᱭᱳ ᱯᱮ ᱧᱟᱢ, ᱟᱨ ᱩᱱᱤ ᱤᱥᱚᱨ, ᱪᱮᱫᱟᱜ ᱛᱮ ᱯᱨᱚᱵᱷᱩ ᱡᱤᱥᱩ ᱢᱟᱹᱥᱤᱭᱟᱜ ᱦᱤᱡᱩᱜ ᱥᱚᱢᱚᱭ ᱫᱚ ᱟᱹᱰᱤ ᱜᱮ ᱩᱥᱟᱹᱨᱟ ᱦᱮᱡ ᱴᱷᱤᱠ ᱠᱟᱱᱟ᱾ ᱟᱢ ᱪᱮᱫ ᱞᱮᱠᱟ ᱥᱟᱯᱲᱟᱣ ᱢᱮᱱᱟᱢᱟ? ᱤᱥᱚᱨᱟᱜ ᱠᱟᱛᱷᱟ ᱡᱟᱦᱟᱸ ᱥᱮᱫ ᱞᱮᱠᱟ ᱛᱮᱜᱮ ᱟᱢᱮᱢ ᱧᱟᱢᱮᱫ ᱠᱟᱱ, ᱟᱛᱟᱝ ᱛᱟᱭ ᱢᱮ ᱟᱨ ᱢᱚᱱ ᱚᱱᱛᱚᱨ ᱨᱮ ᱫᱚᱦᱚᱭ ᱢᱮ᱾ ᱱᱚᱝᱠᱟ ᱞᱮᱠᱟ ᱛᱮᱜᱮ ᱟᱢᱟᱜ ᱡᱤᱭᱚᱱ ᱨᱮ ᱯᱷᱮᱨᱟᱣ ᱫᱚ ᱦᱤᱡᱩᱜᱼᱟ᱾ ᱱᱚᱣᱟ ᱵᱷᱤᱰᱤᱭᱳ ᱨᱳᱡᱽ ᱦᱤᱞᱳᱜ 7 ᱠᱷᱚᱱ 8 ᱵᱟᱡᱮ ᱦᱟᱹᱵᱤᱡ ᱛᱮ ᱟᱯᱞᱳᱰ ᱦᱩᱭᱩᱜ ᱠᱟᱱᱟ᱾ ᱟᱨ ᱚᱱᱟ ᱤᱭᱟᱹᱛᱮ ᱥᱟᱵᱥᱠᱨᱟᱭᱤᱵ ᱛᱟᱵᱚᱱ ᱯᱮ ᱟᱨ ᱱᱚᱝᱠᱟᱱᱟᱜ ᱵᱷᱤᱰᱤᱭᱳ ᱨᱮ ᱡᱚᱲᱟᱣ ᱟᱠᱟᱱ ᱛᱟᱦᱮᱱ ᱛᱟᱵᱚᱱ ᱯᱮ᱾ ᱤᱥᱚᱨ ᱜᱮ ᱟᱡ ᱠᱟᱛᱷᱟ ᱥᱮᱫ ᱞᱮᱠᱟᱛᱮ ᱡᱚᱛᱚ ᱦᱚᱲ ᱜᱚᱲᱚ ᱟᱨᱮ ᱵᱷᱚᱨ ᱵᱚᱱ ᱢᱟ, ᱟᱭᱟᱜ ᱫᱟᱭᱟ ᱞᱟᱛᱟᱨ ᱨᱮ ᱨᱳᱡᱽ ᱮ ᱫᱚᱦᱚ ᱵᱚᱱ ᱢᱟ᱾